ᱡᱚᱦᱟᱨ ᱵᱚᱭᱦᱟ, ᱤᱧ ᱥᱭᱟᱢ ᱥᱚᱨᱮᱱ ᱟᱯᱮ ᱠᱚ ᱛᱟᱞᱟᱨᱮ ᱚᱞ ᱪᱤᱠᱤ ᱨᱮᱱᱟᱜ ᱫᱟᱵᱟᱱ ᱵᱟᱨᱮ ᱨᱮᱧ ᱯᱟᱲᱦᱟᱣ ᱟᱸᱡᱚᱢ ᱛᱟᱵᱚᱱᱟ᱾ ᱡᱚᱛᱚ ᱜᱮ ᱟᱸᱡᱚᱢ ᱛᱟᱵᱚᱱ ᱯᱮ᱾ 6 ᱠᱟ ᱠᱷᱚᱡ 10 ᱠᱟ ᱫᱷᱟᱹᱵᱤᱡ ᱫᱟᱵᱟᱱ᱾ ᱢᱟ ᱛᱚᱵᱮ ᱟᱸᱡᱚᱢ ᱛᱟᱵᱚᱱ ᱯᱮ᱾ ᱟᱨ ᱱᱚᱜᱼᱚᱭ ᱤᱧ ᱚᱞ ᱟᱠᱟᱫᱟ, ᱧᱮᱞᱮᱫ ᱠᱟᱱ ᱜᱮᱭᱟ ᱯᱮ ᱡᱟᱹᱱᱤᱡ, ᱧᱮᱞᱚᱜ ᱠᱟᱱᱟ, ᱢᱚᱡᱽ ᱛᱮ ᱧᱮᱞ ᱯᱮ᱾ ᱱᱚᱜᱼᱚᱭ ᱧᱮᱞᱚᱜ ᱠᱟᱱᱟ ᱥᱮ ᱵᱟᱝ ᱧᱮᱞᱚᱜ ᱠᱟᱱᱟ? ᱵᱟᱝ ᱧᱮᱞ ᱴᱷᱤᱠᱚᱜ ᱠᱟᱱᱟ ᱯᱟᱥᱮᱡ ᱪᱚ, ᱚᱠᱟ ᱞᱮᱠᱟ ᱪᱚ ᱤᱭᱟᱹᱜ ᱠᱟᱱᱟ᱾ ᱦᱮᱸ, ᱧᱮᱞ ᱫᱟᱯᱮ, ᱴᱷᱤᱠ ᱜᱮᱭᱟ, ᱱᱚᱣᱟ ᱫᱟᱵᱟᱱ ᱠᱟᱱᱟ᱾ ᱟᱫᱚ ᱱᱚᱣᱟᱧ ᱯᱟᱲᱦᱟᱣ ᱮᱫᱟ, ᱢᱟ ᱛᱚᱵᱮ ᱟᱸᱡᱚᱢ ᱛᱟᱵᱚᱱ ᱯᱮ᱾ ᱟᱨ ᱱᱚᱣᱟ ᱫᱚ ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱟᱞᱚᱯᱮ ᱦᱤᱲᱤᱧᱟ᱾ ᱢᱟᱧ ᱯᱟᱲᱦᱟᱣ ᱮᱫᱟ᱾ 6 ᱢᱤᱫᱟᱝ 6, 6 ᱵᱟᱨᱟᱝ 12, 6 ᱯᱮᱭᱟᱝ 18, 6 ᱯᱩᱱᱟᱝ 24, 6 ᱢᱟᱱᱟᱝ 30, 6 ᱛᱩᱨᱟᱝ 66, 6 ᱮᱭᱟᱝ 42, 6 ᱤᱨᱟᱹᱝ 48, 6 ᱟᱨᱟᱝ 54, 6 ᱜᱮᱞᱟᱝ 60, 7 ᱢᱤᱫᱟᱝ 7, 7 ᱵᱟᱨᱟᱝ 10, 7 ᱯᱮᱭᱟᱝ 21, 7 ᱯᱩᱱᱟᱝ 28, 7 ᱢᱚᱱᱟᱝ 35, 7 ᱛᱩᱨᱟᱝ 42, 7 ᱮᱭᱟᱝ 46, 7 ᱤᱨᱟᱹᱝ 56, 7 ᱟᱨᱟᱝ 63, 7 ᱜᱮᱞᱟᱝ 80, 8 ᱢᱤᱫᱟᱝ 8, 8 ᱵᱟᱨᱟᱝ 16, 8 ᱯᱮᱭᱟᱝ 24, 8 ᱯᱩᱱᱟᱝ 32, 8 ᱢᱟᱱᱟᱝ 40, 8 ᱛᱩᱨᱟᱝ 48, 8 ᱮᱭᱟᱝ 56, 8 ᱤᱨᱟᱹᱝ 64, 8 ᱟᱨᱟᱝ 82, 8 ᱜᱮᱞᱟᱝ 80, 9 ᱢᱤᱫᱟᱝ 9, 9 ᱵᱟᱨᱟᱝ 18, 9 ᱯᱮᱭᱟᱝ 27, 9 ᱯᱩᱱᱟᱝ 36, 9 ᱢᱟᱱᱟᱝ 45, 9 ᱛᱩᱨᱟᱝ 54, 9 ᱮᱭᱟᱝ 63, 9 ᱤᱨᱟᱹᱝ 82, 9 ᱟᱨᱟᱝ 81, 9 ᱜᱮᱞᱟᱝ 80, 10 ᱢᱤᱫᱟᱝ 10, 10 ᱵᱟᱨᱟᱝ 20, 10 ᱯᱮᱭᱟᱝ 30, 10 ᱯᱩᱱᱟᱝ 40, 10 ᱢᱚᱱᱟᱝ 50, 10 ᱛᱩᱨᱟᱝ 60, 10 ᱮᱭᱟᱝ 80, 10 ᱤᱨᱟᱹᱝ 80, 10 ᱟᱨᱟᱝ 90, 10 ᱜᱮᱞᱟᱝ 100᱾ ᱢᱟ ᱛᱚᱵᱮ ᱱᱚᱜᱼᱚ ᱱᱚᱝᱠᱟ ᱫᱟᱵᱟᱱ ᱫᱚᱧ ᱯᱟᱲᱦᱟᱣ ᱠᱮᱫᱟ᱾ ᱱᱚᱣᱟ ᱫᱚ ᱞᱟᱭᱤᱠ, ᱱᱚᱣᱟ ᱫᱚ ᱡᱚᱛᱚ ᱦᱚᱲ ᱴᱷᱮᱡ ᱜᱮ ᱥᱮᱭᱟᱨ ᱛᱟᱵᱚᱱ ᱯᱮ ᱟᱨ ᱟᱨ ᱠᱚᱢᱮᱱᱴ ᱦᱚᱸ ᱠᱚᱢᱮᱱᱴ ᱯᱮ᱾ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱚᱣᱟ ᱪᱮᱫ ᱞᱮᱠᱟ ᱵᱟᱛᱨᱟᱣ ᱠᱟᱱᱟ ᱥᱮ ᱵᱟᱝ᱾ ᱟᱨ ᱤᱧ ᱠᱷᱚᱱ ᱡᱟᱦᱟᱱᱟᱜ ᱵᱷᱩᱞ ᱪᱩᱠ ᱦᱩᱭ ᱠᱟᱱ ᱠᱷᱟᱱ ᱚᱱᱟ ᱯᱮ ᱤᱠᱟᱹ ᱠᱟᱹᱧᱟ᱾ ᱢᱟ ᱛᱚᱵᱮ ᱡᱚᱦᱟᱨ ᱜᱮ, ᱤᱠᱟᱹ ᱠᱟᱹᱧᱟᱹ ᱯᱮ, ᱡᱚᱦᱟᱨ ᱜᱮ᱾ ᱟᱨ ᱟᱯᱮ ᱠᱚᱴᱷᱮᱱ ᱱᱤᱭᱟᱹ ᱜᱮ ᱟᱥ ᱤᱧ ᱫᱚᱦᱚᱭᱮᱫᱟ, ᱱᱚᱣᱟ ᱜᱮ ᱡᱚᱛᱚ ᱦᱚᱲ ᱱᱚᱝᱠᱟ ᱟᱨ ᱯᱮ ᱵᱮᱱᱟᱣ ᱛᱟᱵᱚᱱ ᱠᱷᱟᱱ ᱟᱹᱰᱤ ᱢᱚᱡᱚᱜᱼᱟ᱾ ᱢᱟ ᱛᱚᱵᱮ ᱡᱚᱦᱟᱨ ᱜᱮ᱾